ᱛᱮᱦᱮᱧ ᱟᱨ ᱟᱯᱮ ᱠᱚ ᱛᱟᱞᱟᱨᱮ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱮᱱᱟ᱾ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢ ᱠᱚᱣᱟ᱾ ᱵᱟᱸᱠᱩᱲᱟ ᱤᱭᱩᱱᱤᱵᱷᱟᱨᱥᱤᱴᱤ ᱟᱱᱰᱟᱨ ᱨᱮ ᱢᱮᱱᱟᱜ ᱥᱟᱱᱟᱢ ᱠᱚᱞᱮᱡᱽ ᱨᱮᱱ ᱜᱮ ᱡᱟᱦᱟᱸᱭ ᱯᱟᱹᱴᱷᱩᱣᱟᱹ ᱢᱟᱹᱭ ᱵᱟᱹᱵᱩ ᱠᱚᱯᱮ ᱚᱞᱚᱜ ᱠᱟᱱ, ᱤᱭᱩᱡᱤ ᱨᱮᱱ second semester, fourth semester, sixth semester ᱟᱨ ᱮᱭᱤᱴ ᱥᱮᱢᱤᱥᱴᱟᱨ, ᱱᱚᱣᱟ ᱥᱮᱢᱤᱥᱴᱟᱨ ᱠᱚᱨᱮ ᱡᱟᱦᱟᱸᱭ ᱯᱮ ᱚᱞᱚᱜ ᱠᱟᱱ ᱫᱚ, ᱟᱯᱮ ᱠᱚ ᱡᱟᱦᱟᱸᱭ ᱮᱠᱷᱚᱱᱳ ᱯᱚᱨᱡᱚᱱᱛᱚ ᱮᱱᱨᱳᱞᱢᱮᱱᱴ ᱵᱟᱝ ᱯᱮ ᱠᱚᱨᱟᱣ ᱟᱠᱟᱫᱟ, ᱵᱟᱸᱠᱩᱲᱟ ᱤᱭᱩᱱᱤᱵᱷᱟᱨᱥᱤᱴᱤ ᱱᱚᱣᱟ ᱜᱮ ᱞᱟᱥᱴ ᱥᱩᱡᱳᱜᱽ ᱮ ᱮᱢ ᱮᱫᱟ᱾ ᱫᱟᱨᱟᱭ ᱠᱟᱱ 3/6/2025 ᱛᱟᱹᱨᱤᱠᱷ ᱦᱤᱞᱳᱜ, ᱚᱱᱟ ᱢᱤᱫ ᱫᱤᱱ ᱜᱮ ᱵᱟᱸᱠᱩᱲᱟ ᱤᱭᱩᱱᱤᱵᱷᱟᱨᱥᱤᱴᱤ ᱯᱳর্ᱴᱟᱞ ᱨᱮ ᱵᱚᱞᱚ ᱠᱟᱛᱮ ᱱᱚᱣᱟ ᱮᱱᱨᱳᱞᱢᱮᱱᱴ ᱠᱚᱨᱟᱣ ᱯᱮ᱾ ᱡᱟᱦᱟᱸᱭ ᱯᱟᱹᱴᱷᱩᱣᱟᱹ ᱢᱟᱹᱭ ᱵᱟᱹᱵᱩ ᱠᱚ ᱞᱟᱦᱟᱛᱮ ᱵᱟᱝ ᱯᱮ ᱠᱚᱨᱟᱣ ᱟᱠᱟᱫᱟ, ᱱᱚᱣᱟ ᱜᱮ ᱥᱮᱥ ᱥᱩᱡᱳᱜᱽ ᱠᱟᱱᱟ᱾ ᱞᱮᱴ ᱯᱷᱟᱭᱤᱱ ᱮᱢ ᱠᱟᱛᱮ ᱱᱚᱣᱟ ᱮᱱᱨᱳᱞᱢᱮᱱᱴ ᱠᱚᱨᱟᱣ ᱯᱮ, ᱟᱨ ᱵᱟᱝᱠᱷᱟᱱ ᱛᱟᱭᱚᱢ ᱫᱟᱨᱟᱢ ᱛᱮ ᱯᱷᱚᱨᱚᱢ ᱯᱷᱤᱞᱟᱯ ᱥᱮ ᱯᱚᱨᱤᱠᱠᱷᱟ ᱮᱢ ᱨᱮᱱᱟᱜ ᱥᱩᱡᱳᱜᱽ ᱵᱟᱝ ᱯᱮ ᱧᱟᱢᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫᱟ᱾